ᱡᱚᱦᱟᱨ ᱜᱮ ᱜᱟᱛᱮ ᱠᱚᱜᱮ, ᱛᱮᱦᱮᱧ ᱫᱚᱧ ᱦᱮᱡ ᱟᱠᱟᱱᱟ ᱡᱷᱟᱹᱵᱩ ᱟᱛᱳ ᱨᱮ, ᱟᱡᱤᱢᱱᱚᱜᱚᱨ ᱯᱨᱚᱠᱷᱚᱸᱰ ᱯᱟᱲᱟᱜ ᱠᱟᱱᱟ᱾ ᱱᱚᱰᱮ ᱫᱚ ᱟᱹᱰᱤ ᱵᱟᱹᱲᱦᱤᱭᱟᱹ ᱠᱚ ᱵᱮᱱᱟᱣ ᱠᱟᱫᱟ ᱢᱟᱹᱡᱷᱤ ᱛᱷᱟᱱ᱾ ᱟᱵᱚ ᱥᱟᱱᱛᱟᱲ ᱥᱚᱢᱟᱡᱽ ᱨᱮᱱ ᱡᱷᱟᱹᱵᱩ ᱟᱛᱳ ᱨᱮᱱ ᱠᱚᱲᱟ ᱠᱚ ᱟᱹᱰᱤ ᱱᱟᱯᱟᱭ ᱯᱮ ᱧᱮᱞ ᱫᱟᱲᱮᱭᱟᱜ ᱠᱟᱱ ᱜᱮᱭᱟ ᱱᱚᱰᱮᱱᱟᱜ ᱟᱭᱳ ᱯᱮ ᱱᱚᱰᱮ ᱵᱷᱤᱛᱨᱤ ᱟᱫᱮᱨ ᱯᱮ ᱛᱤᱱᱟᱹᱜ ᱵᱟᱛᱨᱟᱣ ᱤᱭᱟᱹ ᱫᱟᱱ ᱯᱮᱴᱤ ᱠᱚ ᱫᱚᱦᱚ ᱠᱟᱫᱟ, ᱚᱱᱟ ᱧᱮᱞ ᱛᱟᱵᱚᱱ ᱯᱮ᱾ ᱢᱟ ᱠᱮᱢᱮᱨᱟ ᱟᱹᱜᱩᱭ ᱢᱮ᱾ ᱱᱚᱜᱼᱚᱭ ᱧᱮᱞ ᱛᱟᱵᱚᱱ ᱯᱮ ᱛᱤᱱᱟᱹᱜ ᱵᱟᱛᱨᱟᱣ ᱠᱚ ᱵᱮᱱᱟᱣ ᱠᱟᱫᱟ ᱟᱨ ᱥᱟᱦᱟᱱ ᱛᱤᱱᱟᱹᱜ ᱵᱟᱛᱨᱟᱣ, ᱱᱚᱜᱼᱚᱭ ᱧᱮᱞ ᱛᱟᱵᱚᱱ ᱯᱮ᱾ ᱟᱨᱚ ᱚᱱᱠᱟ ᱵᱟᱹᱱᱩᱜ ᱛᱟᱵᱚᱱᱟ ᱟᱵᱚ ᱥᱟᱱᱛᱟᱲ ᱥᱚᱢᱟᱡᱽ ᱨᱮ᱾ ᱟᱨ ᱧᱮᱞ ᱢᱮ ᱛᱤᱱᱟᱹᱜ ᱵᱟᱛᱨᱟᱣ ᱫᱟᱱ ᱯᱮᱴᱤ ᱠᱚ ᱵᱮᱱᱟᱣ ᱠᱟᱫᱟ, ᱥᱮ ᱵᱟᱝ? ᱟᱨ ᱩᱞᱴᱟᱹᱣ ᱦᱮᱱᱟᱜᱼᱟ᱾ ᱱᱚᱜᱼᱚᱭ ᱯᱮ ᱧᱮᱞᱮᱫ ᱠᱟᱱ ᱜᱮᱭᱟ ᱫᱤᱥᱚᱢ ᱨᱮᱱ ᱯᱮᱲᱟ᱾ ᱟᱨ ᱱᱤᱛᱚᱜ ᱫᱟᱱ ᱞᱟᱹᱜᱤᱫ 10 ᱴᱟᱠᱟ, 20 ᱴᱟᱠᱟ ᱡᱳᱜᱮ ᱫᱟᱱ ᱫᱟᱲᱮᱭᱟᱜ᱾ ᱟᱨ ᱱᱚᱰᱮ ᱡᱷᱟᱹᱣ ᱟᱛᱳ ᱨᱮᱱ ᱠᱚᱲᱟ ᱠᱚᱣᱟᱜ ᱠᱩᱨᱩᱢᱩᱴᱩ ᱛᱮ ᱛᱤᱱᱟᱹᱜ ᱵᱟᱛᱨᱟᱣ ᱤᱧ ᱱᱩᱠᱩᱣᱟᱜ ᱡᱚ ᱜᱩᱱᱟᱹᱱ ᱠᱟᱱ ᱛᱟᱠᱚᱣᱟ ᱟᱜᱮ ᱵᱟᱲᱦᱟᱣ ᱞᱟᱹᱜᱤᱫ, ᱟᱹᱰᱤ ᱵᱟᱹᱲᱦᱤᱭᱟᱹ ᱜᱩᱱᱟᱹᱱ ᱧᱟᱢ ᱠᱟᱫᱟ᱾ ᱟᱨ ᱱᱤᱝᱠᱟ ᱜᱮ ᱟᱵᱚ ᱥᱟᱱᱛᱟᱲ ᱥᱚᱢᱟᱡᱽ ᱨᱮ ᱦᱳᱱᱟ ᱪᱟᱦᱤᱭᱮ, ᱛᱚᱵᱮ ᱪᱮᱫ ᱠᱟᱛᱮ ᱟᱜᱮ ᱵᱚᱱ ᱵᱟᱲᱦᱟᱣ᱾ ᱟᱨ ᱫᱮᱞᱟ ᱱᱚᱰᱮᱱ ᱠᱚ ᱢᱚᱬᱮ ᱦᱚᱲ ᱴᱷᱮᱱ ᱵᱚᱱ ᱜᱟᱞᱢᱟᱨᱟᱣᱟ, ᱪᱮᱫ ᱞᱮᱠᱟ ᱠᱚ ᱜᱩᱱᱟᱹᱱ, ᱩᱱᱠᱩᱣᱟᱜ ᱥᱳᱪ ᱪᱮᱫ ᱞᱮᱠᱟ ᱟᱵᱚ ᱥᱚᱢᱟᱡᱽ ᱟᱜᱮ ᱵᱟᱲᱦᱟᱣ ᱞᱟᱹᱜᱤᱫ ᱛᱮ ᱪᱮᱫ ᱞᱮᱠᱟ ᱠᱚ ᱜᱩᱱᱟᱹᱱ ᱧᱟᱢ ᱠᱟᱱᱟ ᱥᱚᱢᱟᱡᱽ ᱞᱟᱹᱜᱤᱫ ᱛᱮ, ᱩᱱᱠᱩ ᱵᱚᱱ ᱠᱩᱞᱤ ᱠᱚᱣᱟ᱾ ᱯᱨᱚᱠᱟᱥ ᱦᱟᱸᱥᱫᱟ᱾ ᱪᱚᱞᱚ ᱴᱷᱤᱠ ᱜᱮᱭᱟ᱾ ᱱᱤᱭᱟᱹ ᱟᱯᱮ ᱟᱛᱳ ᱨᱮ ᱧᱮᱞ ᱠᱟᱛᱮ ᱵᱟᱝ ᱟᱹᱰᱤ ᱨᱟᱹᱥᱠᱟᱹᱧ ᱟᱹᱭᱠᱟᱹᱣ ᱠᱮᱫᱟ, ᱵᱚᱞᱮ ᱢᱟᱹᱡᱷᱤ ᱛᱷᱟᱱ ᱨᱮ ᱫᱟᱱ ᱯᱮᱴᱤ ᱯᱮ ᱫᱚᱦᱚ ᱠᱟᱫᱟ᱾ ᱦᱮᱸ, ᱴᱷᱤᱠ᱾ ᱟᱹᱰᱤ ᱱᱟᱯᱟᱭ᱾ ᱛᱚ ᱪᱮᱫ ᱞᱮᱠᱟ ᱥᱳᱪ ᱛᱮᱯᱮ ᱵᱮᱱᱟᱣᱟ, ᱪᱮᱫ ᱞᱮᱠᱟ ᱟᱜᱮ ᱵᱟᱲᱦᱟᱣ ᱞᱟᱹᱜᱤᱫ ᱛᱮᱯᱮ ᱠᱳᱥᱤᱥ ᱟᱠᱟᱫᱟ, ᱚᱱᱟ ᱱᱟᱥᱮᱭᱟᱜ ᱞᱟᱹᱭ ᱛᱟᱵᱚᱱ ᱢᱮ᱾ ᱟᱨ ᱟᱜᱮ ᱫᱤᱵᱚᱥ ᱨᱮᱱᱟᱜ ᱵᱚᱞᱮ ᱞᱮ ᱜᱩᱱᱟᱹᱱ ᱧᱟᱢ ᱠᱟᱛᱮ ᱞᱮ ᱨᱟᱠᱟᱵ ᱛᱤᱸᱜᱩ ᱟᱠᱟᱫ ᱛᱟᱞᱮᱭᱟ᱾ ᱠᱟᱹᱞᱩ ᱴᱩᱰᱩ᱾ ᱴᱷᱤᱠ ᱜᱮᱭᱟ᱾ ᱱᱤᱭᱟᱹ ᱢᱟᱹᱡᱷᱤ ᱛᱷᱟᱱ ᱵᱟᱨᱮᱛᱮ ᱟᱹᱰᱤ ᱵᱟᱹᱲᱤᱡ ᱯᱮ ᱥᱟᱡᱟᱣ ᱠᱟᱫᱟ, ᱱᱤᱭᱟᱹ ᱵᱟᱨᱮᱛᱮ ᱟᱢ ᱪᱮᱫ ᱮᱢ ᱞᱟᱹᱭᱟ? ᱱᱤᱭᱟᱹ ᱞᱟᱹᱭ ᱫᱟᱲᱮᱭᱟᱜᱼᱟ? ᱵᱤᱥᱮᱥᱛᱟ ᱫᱚ ᱱᱤᱭᱟᱹ ᱠᱟᱱᱟ, ᱡᱚ ᱟᱵᱚ ᱥᱚᱢᱟᱡᱽ ᱜᱟᱶᱛᱟ ᱡᱚ ᱢᱮᱱᱟᱜ, ᱚᱱᱟᱨᱮ ᱵᱩᱫᱽᱫᱷᱤᱡᱤᱵᱤᱭᱟᱱ ᱦᱚᱲ ᱠᱚ ᱛᱟᱦᱮᱸ ᱠᱟᱱᱟ᱾ ᱦᱮᱸ᱾ ᱵᱩᱫᱽᱫᱷᱤᱡᱤᱵᱤᱭᱟᱱ ᱦᱚᱲ ᱠᱚ ᱵᱮᱱᱟᱣ ᱟᱹᱜᱩ ᱠᱮᱫᱟ᱾ ᱦᱮᱸ᱾ ᱢᱟᱱᱮ ᱟᱵᱚ ᱠᱚᱨᱮᱱ ᱠᱟᱞᱭᱩᱜᱽ ᱠᱚ ᱢᱮᱛᱟᱜ ᱞᱮᱠᱟ, ᱥᱚᱛᱭᱩᱜᱽ ᱠᱚ ᱢᱮᱛᱟᱜ ᱞᱮᱠᱟ, ᱚᱱᱮ ᱚᱱᱠᱟ ᱟᱵᱚ ᱠᱚᱨᱮᱱ ᱵᱩᱡᱩᱨᱩᱜ ᱠᱚ ᱛᱟᱦᱮᱸ ᱠᱟᱱᱟ, ᱢᱟᱨᱮ ᱦᱟᱲᱟᱢ ᱦᱚᱲ ᱠᱚ ᱛᱟᱦᱮᱸ ᱠᱟᱱᱟ᱾ ᱩᱱᱠᱩ ᱠᱚ ᱡᱚᱵ ᱟᱞᱟᱜᱽ ᱟᱞᱟᱜᱽ ᱤᱭᱟᱹ ᱛᱟᱦᱮᱸ ᱠᱟᱱᱟ, ᱚᱲᱟᱜ ᱛᱟᱦᱮᱸ ᱠᱟᱱᱟ, ᱢᱤᱫᱴᱷᱮᱡ ᱠᱚ ᱡᱩᱢᱩᱫ ᱠᱮᱫᱟ᱾ ᱢᱤᱫᱴᱷᱮᱡ ᱡᱩᱢᱩᱫ ᱠᱟᱛᱮ ᱠᱚ ᱜᱩᱱᱟᱹᱱ ᱵᱟᱲᱟᱭᱮᱱᱟ, ᱟᱛᱳ ᱛᱟᱞᱟᱨᱮ ᱢᱤᱫᱴᱟᱝ ᱛᱷᱟᱱ ᱵᱮᱱᱟᱣ ᱦᱚᱸ ᱡᱟᱹᱨᱩᱲᱤ ᱠᱟᱱᱟ, ᱡᱮ ᱟᱵᱚᱣᱟᱜ ᱥᱚᱢᱟᱡᱽ ᱨᱮ ᱛᱟᱦᱮᱱ᱾ ᱟᱫᱚ ᱚᱱᱠᱟ ᱞᱮᱠᱟᱛᱮ ᱯᱟᱹᱦᱤᱞ ᱢᱟ ᱫᱤᱠᱩ ᱢᱟ ᱟᱵᱚ ᱢᱟᱠᱚ ᱢᱮᱛᱟ ᱵᱚᱱ ᱠᱟᱱ ᱛᱟᱦᱮᱱᱟ ᱢᱟᱹᱡᱷᱤ᱾ ᱟᱫᱚ ᱚᱱᱠᱟ ᱞᱮᱠᱟᱛᱮ ᱢᱟᱹᱡᱷᱤ, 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 ᱟᱵᱚ ᱫᱚ ᱢᱟᱹᱡᱷᱤ ᱛᱷᱟᱱ ᱵᱚᱱ ᱵᱮᱱᱟᱣ ᱠᱮᱫᱟ᱾ ᱵᱚᱞᱮ ᱟᱵᱚᱣᱟᱜ ᱢᱤᱫᱴᱟᱝ ᱟᱥᱛᱷᱟᱱ ᱢᱮᱱᱟᱜᱼᱟ᱾ ᱦᱮᱸ᱾ ᱡᱟᱦᱟᱸ ᱠᱚ ᱢᱮᱱ ᱠᱟᱫᱟ, ᱞᱟᱦᱟ ᱛᱮᱠᱚ ᱛᱟᱦᱮᱸ ᱠᱟᱱᱟ, ᱪᱟᱭ ᱪᱟᱢᱯᱟ ᱜᱟᱲ ᱛᱟᱦᱮᱸ ᱠᱟᱱᱟ, ᱵᱟᱫᱚᱞᱤ ᱜᱟᱲ ᱛᱟᱦᱮᱸ ᱠᱟᱱᱟ, ᱠᱩᱸᱭᱰᱤ ᱜᱟᱲ ᱛᱟᱦᱮᱸ ᱠᱟᱱᱟ᱾ ᱟᱫᱚ ᱚᱱᱠᱟ ᱜᱮ ᱯᱟᱹᱦᱤᱞ ᱫᱚ ᱟᱵᱚ ᱫᱚ ᱥᱤᱱᱫᱷᱩ ᱜᱷᱟᱴᱤ ᱨᱮᱵᱚᱱ ᱛᱟᱦᱮᱸ ᱠᱟᱱᱟ᱾ ᱦᱮᱸ᱾ ᱥᱤᱱᱫᱷᱩ ᱜᱷᱟᱴᱤ ᱠᱷᱚᱱ ᱟᱵᱚ ᱵᱚᱱ ᱯᱟᱨᱪᱟᱣ ᱮᱱᱟ ᱦᱟᱱᱛᱮ ᱱᱟᱛᱮ᱾ ᱦᱮᱸ, ᱦᱮᱸ᱾ ᱵᱟᱠᱚ ᱢᱮᱱ ᱠᱟᱫᱟ, ᱰᱮᱡ ᱰᱮᱡ ᱵᱩᱴᱟᱹ ᱛᱟᱦᱮᱱ ᱠᱷᱟᱡ ᱰᱟᱹᱨ ᱥᱟᱸᱜᱮ ᱪᱟᱞᱟᱜᱼᱟ, ᱨᱮᱦᱮᱫ ᱰᱷᱮᱨᱚᱜᱼᱟ᱾ ᱚᱱᱠᱟ ᱟᱵᱚ ᱵᱚᱱ ᱯᱟᱥᱱᱟᱣ ᱪᱟᱞᱟᱣ ᱮᱱᱟ᱾ ᱟᱫᱚ ᱚᱱᱠᱟ ᱜᱮ ᱯᱟᱹᱦᱤᱞ ᱫᱚ ᱵᱩᱡᱩᱨᱜᱽ ᱠᱚ ᱛᱟᱦᱮᱸ ᱠᱟᱱᱟ, ᱤᱱᱟᱹᱜ ᱵᱤᱪᱟᱨ ᱫᱷᱟᱨᱟ ᱵᱟᱠᱚ ᱤᱭᱟᱹ ᱞᱮᱫᱟ, ᱭᱟ ᱜᱮᱭᱟᱱ ᱯᱩᱛᱷᱤ ᱨᱮᱦᱚᱸ ᱵᱟᱠᱚ ᱚᱞ ᱵᱮᱱᱟᱣ ᱞᱮᱫᱟ᱾ ᱟᱵᱚᱣᱟᱜ ᱫᱚ ᱪᱮᱫ ᱠᱟᱱᱟ, ᱟᱵᱚᱣᱟᱜ ᱦᱟᱥᱟ, ᱟᱵᱚᱣᱟᱜ ᱵᱷᱟᱥᱟ, ᱦᱮᱸ, ᱟᱵᱚᱣᱟᱜ ᱱᱤᱭᱚᱢ, ᱟᱵᱚᱣᱟᱜ ᱫᱷᱚᱨᱚᱢ, ᱟᱵᱚᱣᱟᱜ ᱥᱚᱝᱥᱠᱨᱤᱛ, ᱢᱟᱱᱮ ᱯᱨᱟᱠᱨᱤᱛᱤᱠ ᱯᱩᱡᱟ ᱵᱟᱞᱟ ᱦᱚᱲ ᱠᱟᱱᱟ ᱵᱚᱱ᱾ ᱦᱚᱲ ᱠᱟᱱᱟ ᱵᱚᱱ᱾ ᱟᱫᱚ ᱚᱱᱠᱟ ᱞᱮᱠᱟᱛᱮ ᱟᱵᱚ ᱢᱟ ᱛᱮᱦᱮᱧ ᱢᱟ ᱟᱵᱚᱣᱟᱜ ᱵᱟᱠᱚ ᱢᱮᱱ ᱠᱟᱫᱟ, ᱥᱳᱥᱟᱞ ᱢᱤᱰᱤᱭᱟ ᱛᱮᱦᱚᱸ ᱵᱟᱝ ᱞᱟᱦᱟ ᱞᱮᱱ ᱛᱟᱵᱚᱱᱟ, ᱦᱮᱸ, ᱤᱭᱟ ᱜᱮᱭᱟᱱ ᱯᱩᱛᱷᱤ ᱛᱮᱦᱚᱸ ᱚᱞ ᱠᱟᱛᱮ ᱵᱟᱵᱚ ᱵᱮᱱᱟᱣ ᱫᱟᱲᱮᱭᱟᱫᱟ᱾ ᱵᱟᱠᱷᱟᱡ ᱫᱚ, ᱵᱟᱠᱷᱟᱡ ᱫᱚ᱾ ᱟᱫᱚ ᱟᱵᱚ ᱞᱟᱜᱟᱫ ᱛᱮᱫᱚ ᱵᱟᱝ ᱚᱠᱟᱴᱟᱜ ᱦᱚᱸ ᱵᱮᱱᱟᱣ ᱞᱮᱱᱟ᱾ ᱦᱮᱸ᱾ ᱟᱨ ᱯᱚᱨ ᱡᱮ ᱱᱩᱠᱩ ᱪᱷᱟᱹᱛᱤᱠ ᱡᱟᱹᱛ ᱢᱮᱱᱟᱜ ᱠᱚ, ᱩᱱᱠᱩ ᱫᱚ ᱢᱤᱰᱤᱭᱟ ᱫᱣᱟᱨᱟ ᱛᱮ, ᱭᱟ ᱛᱚ ᱯᱷᱤᱞᱢᱤ ᱫᱣᱟᱨᱟ ᱛᱮ, ᱢᱟᱱᱮ ᱵᱤᱵᱷᱤᱱ ᱯᱨᱚᱠᱟᱨ ᱛᱮ ᱩᱱᱠᱩ ᱟᱠᱚᱣᱟᱜ ᱱᱟᱢ ᱠᱚ ᱩᱪᱟ ᱠᱮᱫᱟ᱾ ᱦᱮᱸ, ᱟᱨ ᱟᱵᱚᱣᱟᱜ ᱫᱚ ᱮᱸᱰᱮ ᱜᱮ ᱛᱟᱦᱮᱱᱟ᱾ ᱪᱮᱫᱟᱜ ᱥᱮ ᱟᱵᱚ ᱫᱚ ᱯᱟᱹᱦᱤᱞ ᱠᱷᱚᱡ ᱜᱮ ᱟᱹᱰᱤ ᱨᱟᱹᱥᱠᱟᱹᱣᱟᱱ ᱦᱚᱲ ᱠᱟᱱᱟ ᱵᱚᱱ᱾ ᱡᱟᱫᱟ ᱫᱚ ᱚᱱᱟ ᱨᱮᱜᱮ ᱫᱷᱮᱭᱟᱱ ᱛᱟᱵᱚᱱ᱾ ᱦᱮᱸ ᱫᱚ᱾ ᱧᱩ ᱡᱚᱢ ᱢᱟᱭᱟᱝ ᱪᱮᱛᱟᱱ ᱵᱟᱠᱚ ᱢᱮᱱ ᱠᱟᱣᱫᱟ ᱨᱟᱹᱥᱠᱟᱹ ᱛᱟᱵᱚᱱ᱾ ᱚᱱᱠᱟ ᱞᱮᱠᱟᱛᱮ ᱟᱵᱚ ᱫᱚ ᱨᱟᱹᱥᱠᱟᱹ ᱨᱮᱜᱮ ᱵᱚᱱ ᱛᱟᱦᱮᱱᱟ᱾ ᱟᱵᱚᱣᱟᱜ ᱡᱚ ᱵᱤᱛᱤ ᱵᱤᱫᱷᱟᱱ ᱦᱮᱱᱟᱜ ᱛᱟᱵᱚᱱ ᱭᱟ ᱥᱚᱝᱥᱠᱨᱤᱛ ᱦᱮᱱᱟᱜ ᱛᱟᱵᱚᱱ, ᱚᱱᱟ ᱥᱚᱝᱥᱠᱨᱤᱛ ᱫᱚᱵᱚᱱ ᱵᱟᱧᱪᱟᱣ ᱫᱚᱦᱚ ᱟᱠᱟᱫ ᱜᱮᱭᱟ᱾ ᱥᱚᱝᱥᱠᱨᱤᱛ ᱫᱚ ᱢᱮᱱᱟᱜ ᱛᱟᱵᱚᱱ ᱜᱮᱭᱟ, ᱠᱟᱞᱟ ᱥᱚᱝᱥᱠᱨᱤᱛ ᱡᱚ ᱱᱤᱛ ᱦᱚᱸ ᱢᱮᱱᱟᱜ ᱜᱮᱭᱟ, ᱵᱟᱪᱟᱹᱛ ᱵᱚᱱ ᱫᱚᱦᱚ ᱟᱠᱟᱫᱟ, ᱚᱱᱟ ᱨᱩᱯ ᱛᱮᱜᱮ ᱵᱚᱱ ᱯᱟᱦᱪᱟᱱᱚᱜ ᱠᱟᱱᱟ᱾ ᱟᱫᱚ ᱚᱱᱠᱟ ᱞᱮᱠᱟᱛᱮ ᱟᱵᱚᱣᱟᱜ ᱡᱚ ᱟᱥᱛᱷᱟᱱ ᱢᱮᱱᱟᱜ, ᱢᱟᱹᱡᱷᱤ ᱧᱩᱛᱩᱢ ᱛᱮᱵᱚᱱ ᱫᱚᱦᱚᱭᱮᱫ ᱠᱟᱱ, ᱚᱱᱟ ᱠᱚᱫᱚ ᱵᱟᱹᱱᱩᱜᱼᱟ᱾ ᱦᱮᱸ᱾ ᱟᱨ ᱯᱟᱹᱦᱤᱞ ᱦᱚᱲ ᱦᱚᱸ ᱨᱟᱹᱥᱠᱟᱹ ᱨᱮᱜᱮ ᱠᱚ ᱛᱟᱦᱮᱸᱭᱮᱱᱟ, ᱵᱟᱠᱚ ᱢᱮᱱ ᱞᱮᱫᱟ ᱟᱵᱚᱨᱮᱱ ᱡᱚ ᱦᱤᱡᱩᱜ ᱭᱩᱣᱟ ᱪᱮᱫ ᱠᱚ ᱪᱮᱠᱟᱭᱟ, ᱵᱟᱠᱚ ᱪᱮᱠᱟᱭᱟ, ᱚᱱᱟ ᱞᱟᱜᱟᱫ ᱛᱮ ᱵᱟᱠᱚ ᱵᱩᱫᱽᱫᱷᱤ ᱵᱤᱪᱟᱨ ᱞᱮᱫᱟ᱾ ᱛᱚ ᱱᱚᱰᱮᱱ ᱠᱚ ᱡᱚ ᱵᱩᱡᱩᱨᱜᱽ ᱠᱚ ᱢᱮᱱᱟᱜ ᱠᱚ, ᱩᱱᱠᱩᱣᱟᱜ ᱥᱳᱪ ᱱᱤᱭᱟᱹ ᱵᱮᱱᱟᱣ ᱮᱱᱟ, ᱵᱚᱞᱮ ᱧᱮᱞ ᱢᱮ, ᱡᱚᱛᱚ ᱥᱤᱥᱴᱮᱢ ᱞᱟᱹᱴᱩ ᱪᱟᱞᱟᱜ ᱠᱟᱱᱟ᱾ ᱦᱮᱸ᱾ ᱟᱫᱚ ᱚᱱᱠᱟ ᱞᱮᱠᱟᱛᱮ ᱥᱤᱥᱴᱮᱢ ᱰᱷᱮᱨ ᱪᱟᱞᱟᱜ ᱠᱟᱱ ᱠᱷᱟᱡ, ᱡᱚᱵ ᱤᱱᱰᱤᱭᱟ ᱜᱮᱴ ᱢᱮᱱᱟᱜᱼᱟ, ᱞᱟᱞ ᱠᱮᱞᱟ ᱢᱮᱱᱟᱜᱼᱟ, ᱢᱟᱦᱟᱱ ᱤᱭᱟᱹ ᱦᱩᱭᱱᱟ, ᱦᱟᱥᱛᱤ ᱦᱩᱭᱱᱟ᱾ ᱟᱫᱚ ᱚᱱᱟ ᱠᱚᱨᱮ ᱢᱟ ᱟᱵᱚ ᱢᱟ ᱵᱟᱵᱚ ᱫᱟᱲᱮᱭᱟᱜ᱾ ᱵᱟᱵᱚ ᱫᱟᱲᱮᱭᱟᱜ ᱠᱟᱱᱟ᱾ ᱦᱮᱸ, ᱪᱮᱫᱟᱜ ᱥᱮ ᱟᱵᱚ ᱫᱚ ᱱᱚᱰᱮ ᱞᱳᱠᱟᱞ ᱪᱷᱮᱛᱨᱚ ᱨᱮᱱ ᱦᱚᱲ ᱠᱟᱱᱟ ᱵᱚᱱ᱾ ᱠᱷᱟᱡ ᱫᱚ᱾ ᱪᱮᱫᱟᱜ ᱤᱱᱰᱤᱭᱟ ᱜᱮᱴ ᱨᱮᱦᱚᱸ ᱢᱟᱹᱡᱷᱤ ᱛᱷᱟᱱ ᱵᱟᱵᱚ ᱵᱮᱱᱟᱣ ᱫᱟᱲᱮᱭᱟᱜᱼᱟ, ᱞᱟᱞ ᱠᱮᱞᱟ ᱨᱮᱦᱚᱸ ᱵᱟᱵᱚ ᱵᱮᱱᱟᱣ ᱫᱟᱲᱮᱭᱟᱜᱼᱟ᱾ ᱦᱳᱭ᱾ ᱪᱮᱫᱟᱜ ᱟᱵᱚ ᱚᱸᱰᱮ ᱯᱚᱦᱚᱸᱪ ᱜᱮ ᱵᱟᱹᱱᱩᱜ ᱛᱟᱵᱚᱱᱟ᱾ ᱦᱳᱭ, ᱟᱨ ᱟᱵᱚᱨᱮᱱ ᱱᱤᱛ ᱫᱚ ᱢᱟᱱ ᱠᱮ ᱪᱚᱞᱚ ᱟᱵᱚ ᱠᱟᱴᱤᱦᱟᱨ ᱰᱤᱥᱴᱨᱤᱠᱴ ᱨᱮᱭᱟᱜ ᱠᱟᱛᱷᱟ ᱜᱮ ᱞᱟᱹᱭ ᱞᱮᱠᱷᱟᱡ, ᱵᱚᱞᱮ ᱠᱟᱴᱤᱦᱟᱨ ᱰᱤᱥᱴᱨᱤᱠᱴ ᱨᱮ ᱟᱵᱚ ᱵᱟᱵᱚ ᱵᱮᱱᱟᱣ ᱫᱟᱲᱮᱭᱟᱜᱼᱟ᱾ ᱪᱮᱫᱟᱜ ᱟᱵᱚ ᱮᱠᱴᱤᱵᱷ ᱵᱟᱹᱱᱩᱜ ᱵᱚᱱᱟ, ᱮᱠᱡᱩᱴ ᱵᱟᱹᱱᱩᱜ ᱵᱚᱱᱟ, ᱦᱟᱨ ᱪᱤᱡᱽ ᱜᱮ ᱵᱟᱵᱚ ᱫᱟᱲᱮᱭᱟᱜ ᱠᱟᱱᱟ ᱢᱤᱫ ᱫᱚᱢ ᱛᱮ᱾ ᱟᱫᱚ ᱚᱱᱠᱟ ᱞᱮᱠᱟᱛᱮ ᱟᱹᱛᱩ ᱨᱮ ᱡᱚ ᱥᱚᱢᱟᱡᱽ ᱨᱮ ᱢᱮᱱᱟᱜ ᱠᱚᱣᱟ, ᱚᱱᱠᱟ ᱜᱮ ᱟᱹᱛᱩ ᱥᱟᱶᱛᱟ ᱜᱟᱶᱛᱟ ᱢᱮᱱᱟᱜ ᱠᱚ ᱛᱟᱵᱚᱱᱟ᱾ ᱟᱫᱚ ᱩᱱᱠᱩ ᱠᱚᱣᱟᱜ ᱵᱩᱫᱽᱫᱷᱤ ᱡᱤᱣᱤ ᱛᱮᱜᱮ ᱱᱚᱣᱟ ᱠᱚᱫᱚ ᱵᱮᱱᱟᱣ ᱪᱟᱞᱟᱣ ᱮᱱᱟ᱾ ᱟᱫᱚ ᱟᱞᱮ ᱴᱚᱞᱟ ᱨᱮᱫᱚ ᱚᱱᱠᱟ ᱜᱩᱱᱟᱹᱱ ᱵᱟᱲᱟᱭᱮᱱᱟ, ᱛᱤᱱᱟᱹᱜ ᱫᱤᱱ ᱱᱚᱣᱟ ᱦᱟᱥᱟ ᱫᱷᱩᱲᱤ ᱨᱮᱵᱚᱱ ᱛᱟᱦᱮᱱᱟ, ᱦᱟᱥᱟ ᱫᱷᱩᱲᱤ, ᱱᱤᱛᱚᱜ ᱵᱚᱱ ᱰᱤᱡᱤᱴᱟᱞᱚᱜ ᱠᱟᱱᱟ, ᱛᱚ ᱚᱱᱠᱟ ᱜᱮ ᱟᱵᱚ ᱢᱚᱰᱮᱞ ᱟᱵᱚ ᱵᱚᱱ ᱵᱟᱲᱦᱟᱣ ᱤᱫᱤᱭᱟ᱾ ᱵᱟᱲᱦᱟᱣ ᱤᱫᱤᱭᱟ, ᱟᱫᱚ ᱚᱱᱠᱟ ᱞᱮᱠᱟᱛᱮ ᱟᱞᱮ ᱦᱚᱸ ᱱᱚᱣᱟ ᱞᱮ ᱥᱟᱡᱟᱣ ᱤᱫᱤ ᱠᱮᱫᱟ᱾ ᱟᱨ ᱥᱟᱡᱟᱣ ᱤᱫᱤ ᱥᱟᱶᱛᱮ ᱟᱞᱮ ᱫᱚ ᱟᱨᱦᱚᱸ ᱢᱤᱫᱴᱟᱝ ᱪᱤᱡᱽ ᱠᱟᱱᱟ, ᱵᱚᱞᱮ ᱟᱞᱮ ᱫᱚ ᱟᱹᱛᱩ ᱫᱩᱲᱩᱵ ᱢᱮᱱᱟᱜ ᱛᱟᱞᱮᱭᱟ᱾ ᱦᱮᱸ, ᱟᱹᱰᱤ ᱵᱟᱹᱲᱤᱡ ᱠᱟᱛᱷᱟ᱾ ᱵᱚᱞᱮ ᱦᱟᱯᱛᱟ ᱨᱮ ᱟᱹᱛᱩ ᱫᱩᱲᱩᱵ ᱠᱟᱱᱟᱞᱮ᱾ ᱦᱮᱸ᱾ ᱦᱟᱯᱛᱟ ᱨᱮ ᱟᱞᱮ ᱚᱲᱟᱜ ᱚᱲᱟᱜ 10 ᱴᱟᱠᱟ ᱪᱟᱸᱫᱟ ᱫᱟᱞᱮ, ᱚᱱᱟ ᱫᱚ ᱜᱨᱩᱯ ᱞᱮᱠᱟ ᱪᱟᱞᱟᱜ ᱠᱟᱱ ᱛᱟᱞᱮᱭᱟ᱾ ᱦᱮᱸ᱾ ᱜᱨᱩᱯ ᱫᱚ ᱪᱮᱫ ᱠᱟᱱᱟ, ᱡᱚ ᱱᱤᱪᱞᱟ ᱥᱛᱚᱨ ᱨᱮᱱ ᱦᱚᱲ ᱢᱮᱱᱟᱜ ᱠᱚ, ᱨᱮᱸᱜᱮᱡ ᱠᱚ, ᱴᱷᱤᱠ ᱜᱮᱭᱟ, ᱵᱩᱞᱩᱝ ᱥᱩᱱᱩᱢ ᱞᱟᱜᱟᱜ ᱟᱜᱟᱨ ᱡᱟᱹᱨᱩᱲᱤ ᱯᱟᱲᱟᱣ ᱠᱷᱟᱱ ᱵᱮᱝ ᱮ ᱫᱟᱹᱲ ᱤᱫᱤᱭᱟ? ᱵᱟᱭ ᱫᱟᱹᱲ ᱤᱫᱤᱭᱟ᱾ ᱵᱟᱭ ᱫᱟᱹᱲ ᱤᱫᱤᱭᱟ᱾ ᱟᱪᱠᱟ ᱯᱮᱲᱟ ᱦᱮᱡ ᱮᱱ ᱠᱷᱟᱱ ᱵᱮᱝ ᱮ ᱪᱟᱞᱟᱜᱼᱟ? ᱵᱟᱭ ᱪᱟᱞᱟᱜᱼᱟ᱾ ᱵᱟᱭ ᱪᱟᱞᱟᱜᱼᱟ᱾ ᱟᱫᱚ ᱚᱱᱠᱟ ᱞᱮᱠᱟᱛᱮ ᱟᱞᱮ ᱜᱨᱩᱯ ᱦᱚᱸᱞᱮ ᱪᱟᱞᱟᱣ ᱮᱫᱟ᱾ ᱦᱮᱸ, ᱟᱹᱰᱤ ᱵᱟᱹᱲᱤᱡ ᱠᱟᱛᱷᱟ᱾ ᱟᱨ ᱱᱚᱣᱟ, ᱚᱱᱟ ᱜᱨᱩᱯ ᱡᱟᱹᱨᱤᱭᱮ ᱛᱮᱦᱚᱸ ᱢᱟᱹᱡᱷᱤ ᱛᱷᱟᱱ ᱪᱟᱞᱟᱜ ᱠᱟᱱ ᱛᱟᱞᱮᱭᱟ᱾ ᱦᱮᱸ, ᱟᱹᱰᱤ ᱱᱟᱯᱟᱭ ᱠᱟᱛᱷᱟ᱾ ᱩᱱᱠᱩ ᱞᱟᱜᱟᱜ ᱛᱮᱦᱚᱸ ᱞᱮ ᱜᱩᱱᱟᱹᱱᱚᱜ ᱠᱟᱱᱟ ᱟᱨ ᱱᱚᱣᱟ ᱦᱚᱸ ᱦᱩᱭᱩᱜ ᱠᱟᱱ ᱛᱟᱞᱮᱭᱟ᱾ ᱟᱫᱚ ᱟᱞᱮ ᱫᱚ ᱜᱨᱩᱯ ᱯᱚᱭᱥᱟ ᱛᱮᱜᱮ ᱞᱮ ᱠᱟᱨᱵᱟᱨ ᱮᱫᱟ ᱱᱚᱣᱟ ᱠᱚᱫᱚ᱾ ᱟᱪᱪᱷᱟ᱾ ᱵᱚᱞᱮ ᱟᱵᱚᱨᱮᱱ ᱡᱚ ᱱᱤᱪᱞᱟ ᱥᱛᱚᱨ ᱨᱮᱱ ᱦᱚᱲ ᱢᱮᱱᱟᱜ ᱠᱚ, ᱩᱱᱠᱩ ᱦᱚᱸᱵᱚᱱ ᱨᱟᱠᱟᱵ ᱠᱚᱣᱟ᱾ ᱟᱨ ᱜᱤᱫᱽᱨᱟᱹ ᱠᱚ ᱚᱠᱚᱭ ᱠᱚᱨᱮᱱ ᱠᱚ ᱯᱟᱲᱦᱟᱜ ᱠᱟᱱ ᱠᱷᱟᱡ, ᱠᱟᱹᱵᱷᱤ ᱫᱚ ᱥᱚᱸᱜᱮ ᱨᱮ ᱯᱚᱭᱥᱟ ᱵᱟᱝ ᱛᱟᱦᱮᱱ ᱠᱟᱱᱟ, ᱩᱱᱠᱩ ᱜᱤᱫᱽᱨᱟᱹ ᱞᱟᱜᱟᱜ ᱦᱚᱸ ᱯᱚᱭᱥᱟ ᱵᱚᱱ ᱫᱟᱱ ᱵᱤᱴᱤ ᱫᱟᱲᱮᱭᱟᱜᱼᱟ ᱵᱚ᱾ ᱵᱟᱠᱷᱟᱡ ᱫᱚ, ᱵᱟᱠᱷᱟᱡ ᱫᱚ᱾ ᱭᱟ ᱵᱟᱯᱞᱟ ᱠᱷᱚᱨᱚᱪ ᱦᱩᱭᱱᱟ, ᱚᱱᱮ ᱚᱱᱠᱟᱛᱮ ᱟᱞᱮ ᱫᱚ ᱢᱤᱫ ᱜᱨᱩᱯ ᱤᱭᱟᱹ ᱨᱮᱞᱮ ᱛᱟᱦᱮᱱ ᱠᱟᱱᱟ᱾ ᱦᱮᱸ, ᱟᱹᱛᱩ ᱫᱚ ᱧᱮᱞᱮᱫ ᱠᱟᱱ ᱜᱮᱭᱟ, ᱟᱹᱰᱤ ᱞᱟᱹᱴᱩ ᱠᱟᱱᱟ, ᱦᱮᱸ, ᱴᱷᱤᱠ ᱜᱮᱭᱟ? ᱵᱟᱠᱷᱟᱡ ᱫᱚ᱾ ᱟᱨ ᱟᱹᱛᱩ ᱨᱮ ᱡᱚᱛᱚ ᱦᱚᱲᱟᱜ ᱠᱟᱛᱷᱟ ᱥᱚᱞᱦᱚ ᱜᱮ ᱛᱟᱞᱮᱭᱟ᱾ ᱟᱹᱰᱤ ᱵᱩᱜᱤ ᱠᱟᱛᱷᱟ᱾ ᱵᱚᱞᱮ ᱢᱤᱫ ᱛᱮᱵᱚᱱ ᱛᱟᱦᱮᱱ ᱠᱷᱟᱡ ᱡᱟᱦᱟᱸᱭ ᱥᱚᱸᱜᱮ ᱵᱚᱱ ᱫᱟᱲᱮ ᱵᱚᱱ ᱫᱟᱲᱮᱭᱟᱜᱼᱟ᱾ ᱚᱠᱚᱭ ᱠᱚ ᱢᱮᱱᱫᱟ ᱢᱤᱫᱴᱟᱝ ᱴᱷᱮᱸᱜᱟ ᱫᱚ ᱨᱟᱹᱯᱩᱫ ᱦᱚᱸ ᱫᱟᱲᱮᱭᱟᱜ ᱠᱟᱱᱟ, ᱟᱨ 10ᱴᱤ ᱴᱷᱮᱸᱜᱟᱭ ᱨᱟᱹᱯᱩᱫ ᱫᱟᱲᱮᱭᱟᱜᱼᱟ? ᱵᱟᱭ ᱨᱟᱹᱯᱩᱫ ᱫᱟᱲᱮᱭᱟᱜᱼᱟ᱾ ᱟᱫᱚ ᱚᱱᱮ ᱚᱱᱠᱟ ᱞᱮᱠᱟᱛᱮ ᱵᱚᱞᱮ ᱟᱞᱮ ᱫᱚ ᱢᱤᱫ ᱥᱚᱸᱜᱮ ᱞᱮ ᱛᱟᱦᱮᱱ ᱠᱟᱱᱟ᱾ ᱦᱮᱸ, ᱢᱟ ᱛᱚᱵᱮ ᱱᱚᱣᱟ ᱠᱚ ᱠᱟᱛᱷᱟ ᱟᱨᱦᱚᱸ ᱵᱟᱲᱟᱭ ᱠᱷᱟᱡ ᱫᱚ ᱠᱩᱞᱤ ᱫᱟᱲᱮᱭᱟᱹᱧ ᱠᱟᱱᱟ᱾ ᱟᱨ ᱡᱚ ᱱᱤᱭᱟᱹ ᱫᱟᱱ ᱯᱮᱴᱤ ᱧᱮᱞᱛᱮ ᱟᱹᱰᱤ ᱨᱟᱹᱥᱠᱟᱹᱧ ᱟᱹᱭᱠᱟᱹᱣ ᱠᱮᱫᱟ, ᱵᱚᱞᱮ ᱱᱤᱭᱟᱹ ᱮᱱᱛᱮ ᱟᱵᱚ ᱱᱤᱭᱟᱹ ᱵᱷᱟᱨᱚᱛ ᱨᱮ ᱥᱮ ᱱᱤᱭᱟᱹ ᱤᱱᱰᱤᱭᱟ ᱨᱮ ᱯᱟᱹᱦᱤᱞᱤ ᱵᱟᱨ ᱢᱟᱹᱡᱷᱤ ᱛᱷᱟᱱ ᱨᱮ ᱫᱟᱱ ᱯᱮᱴᱤ ᱫᱚᱦᱚ ᱟᱠᱟᱱᱟ᱾ ᱟᱨ ᱱᱤᱝᱠᱟ ᱞᱮᱠᱟᱛᱮ ᱵᱚᱱ ᱵᱟᱲᱦᱟᱣ ᱞᱮᱱᱠᱷᱟᱱ ᱫᱚ ᱟᱹᱰᱤ ᱵᱟᱹᱲᱦᱤ ᱨᱟᱹᱥᱠᱟᱹ ᱠᱟᱛᱷᱟ ᱦᱩᱭᱩᱜᱼᱟ᱾ ᱟᱨ ᱪᱤᱠᱟᱹᱛᱮ ᱠᱮᱢᱮᱨᱟ ᱵᱚᱱ ᱢᱮᱱ ᱫᱟᱲᱮᱭᱟᱜᱼᱟ, ᱧᱮᱞ ᱫᱟᱲᱮᱭᱟᱜᱼᱟ, ᱢᱟᱹᱡᱷᱤ ᱛᱷᱟᱱ ᱨᱮ ᱫᱟᱱ ᱯᱮᱴᱤ ᱫᱚᱦᱚ ᱠᱟᱫᱟ ᱠᱚ, ᱛᱤᱱᱟᱹᱜ ᱨᱟᱹᱥᱠᱟᱹᱣᱟᱱ ᱠᱟᱛᱷᱟ ᱠᱟᱱᱟ᱾ ᱟᱨ ᱱᱤᱝᱠᱟ ᱱᱤᱝᱠᱟᱛᱮ ᱵᱟᱹᱭ ᱵᱟᱹᱭ ᱛᱮ ᱟᱵᱚ ᱟᱜᱮ ᱵᱚᱱ ᱵᱟᱲᱦᱟᱜ ᱨᱮᱱᱟᱜ ᱵᱚᱱ ᱠᱳᱥᱤᱥᱟ, ᱟᱨ ᱦᱚᱲ ᱟᱛᱳ ᱠᱚᱨᱮ ᱵᱚᱱ ᱡᱟᱜᱽᱨᱩᱠᱛᱟ ᱠᱚᱣᱟ, ᱟᱨ ᱵᱚᱱ ᱟᱜᱮ ᱡᱮᱞᱟ ᱡᱮᱞᱟ ᱵᱚᱱ ᱯᱳᱸᱣᱪᱷᱟᱣᱟ, ᱟᱨ ᱱᱤᱭᱟᱹ ᱞᱟᱹᱴᱩ ᱪᱟᱞᱟᱜ ᱛᱟᱵᱚᱱᱟ ᱟᱵᱚᱣᱟᱜ ᱥᱚᱢᱟᱡᱽ, ᱟᱨ ᱟᱵᱚ ᱦᱚᱸᱵᱚᱱ ᱵᱩᱡᱷᱟᱹᱣ ᱫᱟᱲᱮᱭᱟᱜᱼᱟ, ᱟᱵᱚ ᱵᱩᱡᱷᱟᱹᱣ ᱠᱟᱛᱮ ᱟᱜᱮ ᱵᱚᱱ ᱵᱟᱲᱦᱟᱣ ᱫᱟᱲᱮᱭᱟᱜᱼᱟ᱾ ᱟᱨ ᱱᱤᱭᱟᱹ ᱡᱷᱟᱹᱵᱩ ᱟᱛᱳ ᱨᱮ ᱱᱩᱠᱩ ᱟᱹᱰᱤ ᱫᱷᱚᱱᱭᱚᱵᱟᱫ ᱤᱧ ᱮᱢᱟ ᱠᱚ ᱠᱟᱱᱟ, ᱵᱚᱞᱮ ᱱᱤᱭᱟᱹ ᱟᱵᱚ ᱥᱚᱢᱟᱡᱽ ᱞᱟᱹᱜᱤᱫ ᱟᱹᱰᱤ ᱱᱟᱯᱟᱭ ᱠᱚ ᱜᱩᱱᱟᱹᱱ ᱧᱟᱢ ᱠᱟᱫᱟ, ᱵᱚᱞᱮ ᱟᱜᱮ ᱪᱮᱫ ᱞᱮᱠᱟ ᱵᱟᱲᱦᱟᱜ ᱟᱵᱚᱱ ᱚᱱᱟ ᱦᱤᱥᱟᱹᱵ ᱛᱮ ᱟᱹᱰᱤ ᱵᱟᱹᱲᱤᱡ ᱥᱳᱪ ᱠᱟᱱ ᱛᱟᱵᱚᱱᱟ ᱱᱤᱭᱟᱹ ᱡᱷᱟᱹᱵᱩ ᱟᱛᱳ ᱨᱮᱱ ᱦᱚᱲᱟᱜ, ᱥᱮ ᱟᱹᱰᱤ ᱱᱟᱯᱟᱭ ᱢᱟᱹᱡᱷᱤ, ᱱᱟᱭᱠᱮ, ᱜᱚᱰᱮᱛ ᱟᱭᱢᱟ ᱞᱮᱠᱟ ᱵᱟᱹᱲᱦᱤᱭᱟᱹ ᱠᱚ ᱜᱩᱱᱟᱹᱱ ᱧᱟᱢ ᱠᱟᱱᱟ, ᱢᱤᱫ ᱮᱠᱛᱟ ᱢᱤᱫ ᱡᱩᱴ ᱦᱮᱱᱟᱜ ᱠᱚᱣᱟ᱾ ᱚᱱᱟ ᱞᱮᱠᱟᱛᱮ ᱟᱹᱰᱤ ᱱᱩᱠᱩ ᱫᱚ ᱟᱹᱰᱤ ᱫᱷᱚᱱᱭᱚᱵᱟᱫ ᱤᱧ ᱮᱢᱟ ᱠᱚ ᱠᱟᱱᱟ, ᱥᱟᱨᱦᱟᱣᱮᱫ ᱠᱚᱣᱟᱹᱧ᱾ ᱵᱚᱞᱮ ᱱᱤᱭᱟᱹ ᱵᱷᱟᱨᱚᱛ ᱨᱮ ᱱᱩᱠᱩ ᱜᱮ ᱢᱤᱫᱴᱮᱱ ᱯᱮᱦᱞᱮ ᱠᱟᱫᱟᱢ ᱠᱚ ᱫᱚᱦᱚ ᱠᱟᱫᱟ ᱟᱜᱮ ᱵᱟᱲᱦᱟᱜ ᱨᱮᱱᱟᱜ, ᱟᱨ ᱱᱤᱝᱠᱟ ᱜᱮ ᱟᱵᱚ ᱦᱚᱲ ᱫᱚ ᱪᱟᱦᱤᱭᱮ, ᱛᱚᱵᱮ ᱟᱜᱮ ᱵᱚᱱ ᱵᱟᱲᱦᱟᱣ ᱫᱟᱲᱮᱭᱟᱜᱼᱟ᱾ ᱛᱚᱵᱮ ᱱᱤᱭᱟᱹ ᱵᱷᱤᱰᱤᱭᱳ ᱡᱟᱫᱟ ᱥᱮ ᱡᱟᱫᱟ ᱥᱮᱭᱟᱨ ᱛᱟᱵᱚᱱ ᱯᱮ, ᱟᱨ ᱡᱟᱫᱟ ᱛᱤᱱᱟᱹᱜ ᱯᱮ ᱥᱮᱭᱟᱨᱟ, ᱤᱱᱟᱹᱜ ᱜᱮ ᱟᱵᱚᱣᱟᱜ ᱯᱮᱦᱪᱟᱱ ᱦᱚᱸ ᱞᱟᱹᱴᱩᱜ ᱛᱟᱵᱚᱱᱟ, ᱟᱵᱚ ᱟᱜᱮ ᱵᱚᱱ ᱵᱟᱲᱦᱟᱣ ᱫᱟᱲᱮᱭᱟᱜᱼᱟ᱾ ᱢᱟ ᱛᱚᱵᱮ ᱱᱚᱰᱮ ᱠᱷᱚᱡ ᱜᱤᱧ ᱢᱩᱪᱟᱹᱫᱟ, ᱡᱚᱦᱟᱨ ᱜᱮ᱾